ᱡᱩᱫᱤ ᱟᱞᱮ ᱯᱟᱦᱴᱟ ᱥᱮᱱ ᱠᱷᱚᱱ 12 ᱜᱷᱚᱱᱴᱟ ᱵᱷᱤᱛᱤᱨ ᱛᱮ ᱡᱩᱫᱤ ᱵᱟᱭ ᱟᱨᱮᱥᱴᱚᱜ ᱠᱟᱱᱟ, ᱮᱱᱠᱷᱟᱱ ᱟᱞᱮ ᱫᱷᱟᱨᱱᱟ ᱨᱮᱞᱮ ᱫᱩᱲᱩᱵᱼᱟ᱾ ᱱᱚᱣᱟ ᱠᱷᱚᱱᱟᱜ ᱦᱚᱸ ᱡᱟᱦᱟᱸ ᱟᱨᱦᱚᱸ ᱡᱩᱫᱤ ᱢᱟᱲᱟᱝ ᱥᱮᱫ ᱠᱟᱫᱚᱢ ᱢᱮᱱᱟᱜᱼᱟ, ᱡᱟᱦᱟᱸ ᱞᱮ ᱩᱭᱦᱟᱹᱨ ᱫᱟᱲᱮᱭᱟᱜᱼᱟ, ᱫᱷᱟᱨᱱᱟ ᱠᱷᱚᱱᱟᱜ ᱢᱟᱲᱟᱝ᱾ ᱠᱚᱢᱵᱚᱞ ᱞᱤᱧ ᱵᱤᱛᱚᱨᱚᱱᱮᱫ ᱛᱟᱦᱮᱱᱟ, ᱢᱟᱱᱮ 12:30 ᱵᱟᱡᱮ ᱟᱥᱯᱟᱥ᱾ ᱩᱱᱤ ᱨᱩᱯᱮᱥ ᱥᱚᱨᱮᱱ ᱫᱚ ᱦᱮᱡ ᱮᱱᱟᱭ ᱟᱨ ᱚᱱᱟ ᱢᱟᱨᱩᱛᱤ ᱥᱩᱡᱩᱠᱤ ᱜᱟᱹᱰᱤ ᱛᱟᱭ ᱢᱮᱱᱟᱜᱼᱟ, ᱚᱱᱟᱛᱮ ᱥᱤᱞᱯᱤᱧᱮ ᱡᱷᱤᱡ ᱠᱮᱜᱼᱟ ᱟᱨ ᱯᱩᱨᱟᱹ ᱮᱠᱫᱚᱢ ᱜᱟᱹᱞᱤ ᱜᱟᱞᱚᱪ ᱠᱟᱛᱮ ᱦᱮᱡ ᱮᱱᱟᱭ᱾ ᱚᱱᱠᱟᱱ ᱚᱱᱠᱟᱱ ᱥᱚᱵᱫ ᱠᱚᱭ ᱢᱮᱱ ᱠᱮᱜᱼᱟ ᱠᱤ ᱡᱟᱦᱟᱸ ᱟᱵᱚ ᱫᱚ ᱵᱟᱵᱚ ᱟᱸᱡᱚᱢ ᱥᱟᱦᱟᱣ ᱫᱟᱲᱮᱭᱟᱜᱼᱟ᱾ ᱡᱟᱦᱟᱸ ᱢᱚᱪᱟ ᱠᱷᱚᱱ ᱚᱰᱚᱠ ᱠᱟᱛᱮ ᱛᱟᱦᱟᱸᱭ ᱨᱚᱲ ᱠᱮᱜᱼᱟ᱾ ᱛᱟᱨᱯᱚᱨᱮ ᱦᱮᱡ ᱮᱱᱟᱭ ᱯᱚᱧᱪᱟᱭᱮᱛ ᱵᱷᱚᱵᱚᱱ, ᱮᱠᱫᱚᱢ ᱟᱹᱞᱤᱧ ᱴᱷᱮᱱ ᱥᱟᱛᱟᱣ ᱩᱛᱟᱹᱨ ᱮᱱᱟᱭ, ᱮᱠᱫᱚᱢ ᱠᱚᱲᱟᱢ ᱨᱮ ᱡᱚᱴᱮᱫ ᱠᱮᱫ ᱞᱤᱧᱟᱭ᱾ ᱮᱱᱠᱷᱟᱱ ᱡᱚᱴᱮᱫ ᱠᱮᱫ ᱞᱤᱧ ᱠᱷᱟᱱ ᱟᱹᱞᱤᱧ ᱢᱟᱞᱤᱧ ᱱᱟᱥᱮᱱᱟᱜ ᱞᱤᱧ ᱧᱩᱨᱩᱜ ᱠᱟᱱ ᱛᱟᱦᱮᱱᱟ᱾ ᱛᱟᱨᱯᱚᱨ ᱚᱸᱰᱮ ᱨᱳᱞᱤᱝ ᱛᱟᱦᱮᱸ ᱠᱟᱱᱟ, ᱚᱸᱰᱮ ᱞᱤᱧ ᱥᱟᱵ ᱮᱱᱟ᱾ ᱟᱨᱦᱚᱸ ᱫᱚᱦᱲᱟᱭ ᱫᱟᱞᱮᱫ ᱞᱤᱧ ᱛᱟᱦᱮᱱᱟᱭ, ᱟᱹᱞᱤᱧᱤᱡ ᱦᱚᱲ ᱜᱮ ᱛᱟᱭᱚᱢ ᱟᱨᱦᱚᱸ ᱛᱤᱨᱮ ᱥᱟᱵ ᱠᱮᱫᱮᱭᱟᱭ᱾ ᱟᱹᱞᱤᱧᱟᱜ ᱵᱤᱪ ᱵᱟᱪᱟᱣ ᱨᱮᱜᱮ ᱟᱹᱠᱤᱱᱟᱜ ᱵᱤᱪ ᱨᱮ ᱛᱷᱚᱲᱟ ᱵᱚᱦᱩᱛ ᱦᱟᱛᱟᱯᱟᱭ ᱦᱩᱭᱮᱱᱟ᱾ ᱚᱠᱟ ᱦᱤᱞᱳᱜᱟᱜ ᱜᱷᱚᱴᱚᱱᱟ ᱠᱟᱱᱟ? ᱱᱚᱣᱟ ᱫᱚ 13 ᱛᱟᱹᱨᱤᱠᱷᱟᱜ ᱜᱷᱚᱴᱚᱱᱟ ᱠᱟᱱᱟ᱾ ᱦᱮᱸ, ᱪᱮᱫ ᱱᱤᱛᱚᱝ ᱫᱷᱟᱹᱵᱤᱡ ᱛᱮ FIR ᱠᱟᱱᱟ? ᱦᱳᱭ, SC ST ᱛᱷᱟᱱᱟ ᱨᱮᱞᱤᱧ ᱮᱢ ᱟᱠᱟᱫ ᱟᱵᱮᱫᱚᱱ ᱢᱟ, ᱟᱫᱚ ᱱᱤᱛᱚᱜ ᱦᱟᱹᱨᱤᱡ ᱪᱮᱫ ᱦᱚᱸ ᱵᱟᱭ ᱪᱤᱠᱟᱹ ᱟᱠᱟᱱᱟ᱾ ᱟᱫᱚ ᱜᱨᱮᱯᱛᱟᱨ ᱦᱚᱸ ᱱᱤᱛᱚᱜ ᱫᱷᱟᱹᱵᱤᱡ ᱵᱟᱭ ᱦᱩᱭ ᱟᱠᱟᱱᱟ? ᱵᱟᱭ ᱦᱩᱭ ᱟᱠᱟᱱᱟ᱾ ᱟᱨ ᱩᱱᱤ ᱢᱟ ᱱᱤᱛᱚᱜ ᱢᱟ ᱜᱚᱴᱟᱭ ᱫᱟᱬᱟᱱ ᱠᱟᱱᱟ, ᱜᱚᱴᱟᱭ ᱢᱮᱛᱟ ᱠᱚ ᱠᱟᱱᱟ, "ᱦᱟᱢ ᱛᱚ ᱠᱤᱝ ᱦᱮ, ᱠᱤᱝ" ᱢᱮᱱᱮᱫᱼᱟ, "ᱦᱟᱢᱠᱳ ᱠᱳᱭ ᱠᱩᱪ ᱱᱟᱦᱤ ᱠᱟᱨ ᱥᱟᱠᱛᱟ ᱦᱮ᱾" ᱟᱹᱞᱤᱧ ᱡᱚᱱᱯᱨᱚᱛᱤᱱᱤᱫᱷᱤ ᱛᱟᱦᱮᱱ ᱛᱩᱞᱩᱡ ᱟᱹᱞᱤᱧ ᱥᱮᱯ ᱨᱮ ᱵᱟᱹᱪᱩᱜ ᱞᱤᱧᱟ, ᱮᱱᱠᱷᱟᱱ ᱟᱹᱞᱤᱧ ᱡᱟᱱᱛᱟ ᱛᱮ ᱪᱮᱫ ᱞᱮᱠᱟ ᱥᱮᱯ ᱠᱚ ᱛᱟᱦᱮᱱᱟ? ᱟᱨᱮ ᱢᱮᱱᱮᱫᱼᱟ, "ᱡᱟᱝᱞᱤ ᱦᱮ, ᱡᱟᱝᱞᱤ ᱞᱳᱜ ᱠᱩᱪ ᱱᱟᱦᱤ ᱠᱟᱨ ᱥᱟᱠᱛᱟ ᱦᱮ᱾" ᱟᱹᱞᱤᱧ ᱫᱚ ᱥᱟᱱᱛᱟᱲ ST ᱨᱮᱞᱤᱧ ᱦᱤᱡᱩᱜ ᱠᱟᱱᱟ, ᱟᱹᱫᱤᱵᱟᱹᱥᱤ ᱠᱟᱱᱟᱞᱤᱧ, ᱟᱹᱞᱤᱧᱟᱜ ᱜᱩᱱᱟᱹ ᱪᱮᱫ ᱠᱟᱱᱟ? ᱟᱨ ᱟᱹᱞᱤᱧ ᱡᱮ ᱛᱮᱦᱮᱧ ᱡᱟᱹᱛᱤ ᱥᱩᱪᱚᱠ ᱜᱟᱹᱞᱤ ᱮᱢᱟᱫ ᱞᱤᱧᱟᱭ, ᱡᱟᱦᱟᱸ ᱢᱚᱪᱟ ᱠᱷᱚᱱ ᱚᱰᱚᱠ ᱠᱟᱛᱮ ᱛᱟᱦᱟᱸᱭ ᱨᱚᱲ ᱠᱮᱜᱼᱟ᱾ ᱟᱨ ᱱᱤᱛᱚᱝ ᱫᱚ ᱤᱱᱟᱹᱠᱷᱟᱱ ᱪᱮᱫ ᱟᱜᱽᱞᱟ ᱯᱮ ᱤᱭᱟᱹᱭᱮᱫᱼᱟ? ᱟᱜᱽᱞᱟ ᱫᱚ ᱟᱞᱮ ᱱᱤᱭᱟᱹ ᱜᱮᱞᱤᱧ ᱨᱤᱠᱩᱭᱮᱥᱴᱮᱜᱼᱟ, ᱯᱨᱚᱥᱟᱥᱚᱱ ᱴᱷᱮᱱ ᱞᱤᱧ ᱜᱩᱦᱟᱨ ᱞᱤᱧ ᱞᱟᱜᱟᱣᱟ ᱠᱤ ᱩᱱᱤ ᱡᱚᱞᱫ ᱥᱮ ᱡᱚᱞᱫ ᱠᱚ ᱜᱨᱮᱯᱛᱟᱨ ᱢᱮ, ᱵᱟᱠᱷᱟᱱ ᱫᱚ ᱥᱚᱨᱠᱟᱨᱤ ᱠᱟᱹᱢᱤ ᱫᱚ ᱵᱟᱹᱞᱤᱧ ᱠᱟᱹᱢᱤ ᱫᱟᱲᱮᱭᱟᱜ ᱠᱟᱱᱟ ᱱᱤᱛᱚᱜ ᱫᱚ ᱟᱹᱞᱤᱧ ᱫᱚ᱾ ᱠᱟᱱᱟ ᱡᱮ ᱟᱞᱮ ᱨᱟᱭᱱᱚᱜᱚᱨ ᱯᱨᱚᱠᱷᱚᱸᱰ ᱚᱱᱛᱚᱨᱜᱚᱛ ᱡᱚᱱᱵᱚᱱᱤ ᱯᱚᱧᱪᱟᱭᱮᱛ ᱨᱤᱱᱤᱡ ᱢᱩᱠᱷᱤᱭᱟᱹ ᱢᱮᱰᱟᱢ ᱥᱟᱞᱟᱜ ᱡᱟᱦᱟᱸ ᱡᱮ ᱟᱢ ᱡᱟᱱᱛᱟ ᱥᱟᱫᱷᱟᱨᱚᱱ ᱦᱚᱲ ᱠᱚᱢᱵᱚᱞᱮ ᱦᱟᱹᱴᱤᱧᱮᱫ ᱫᱚᱨᱢᱤᱭᱟᱱ ᱨᱮ ᱦᱮᱡ ᱠᱟᱛᱮ ᱢᱟᱱᱮ ᱫᱩᱨᱵᱮᱵᱷᱟᱨ ᱟᱠᱟᱫᱮᱭᱟ᱾ ᱚᱱᱟ ᱪᱮᱠᱟ ᱟᱞᱮ 13 ᱛᱟᱹᱨᱤᱠᱷ FIR ᱞᱮ ᱫᱟᱨᱡᱽ ᱟᱠᱟᱫᱼᱟᱭ ᱢᱮᱰᱟᱢ ᱛᱟᱞᱮ ᱥᱟᱹᱨᱟᱹᱭᱠᱮᱞᱟ ST SC ᱛᱷᱟᱱᱟ ᱨᱮ᱾ ᱠᱤᱱᱛᱩ ᱱᱤᱛᱚᱜ ᱫᱷᱟᱹᱨᱤᱡ ᱢᱟᱱᱮ ᱜᱨᱮᱯᱛᱟᱨᱤ ᱵᱟᱭ ᱦᱩᱭ ᱟᱠᱟᱱᱟ᱾ ᱱᱚᱣᱟ ᱜᱮ ᱟᱹᱰᱤ ᱩᱭᱦᱟᱹᱨ ᱨᱮᱱᱟᱜ ᱠᱟᱛᱷᱟ ᱠᱟᱱᱟ᱾ ᱟᱹᱞᱤᱧ ᱱᱚᱣᱟ ᱯᱩᱞᱤᱥᱟᱜ ᱱᱚᱣᱟ ᱠᱟᱹᱢᱤ ᱦᱚᱨᱟ ᱧᱮᱞ ᱠᱟᱛᱮ ᱟᱹᱞᱤᱧ ᱠᱩᱥᱤ ᱵᱟᱞᱮ ᱵᱩᱡᱷᱟᱹᱣᱮᱫᱼᱟ ᱞᱮ᱾ ᱟᱨ ᱤᱱᱟᱹᱠᱷᱟᱱ ᱱᱤᱛᱚᱝ ᱫᱚ ᱡᱚᱠᱷᱚᱱ ᱵᱟᱭ ᱜᱨᱮᱯᱛᱟᱨ ᱟᱠᱟᱱᱟ, ᱤᱱᱟᱹᱠᱷᱟᱱ ᱟᱯᱮ ᱥᱟᱝᱜᱷ ᱯᱟᱥᱴᱟ ᱥᱮᱫ ᱠᱷᱚᱱ ᱪᱮᱫ ᱯᱮ ᱤᱭᱟᱹᱭᱮᱫᱼᱟ? ᱟᱞᱮ ᱱᱤᱛᱚᱜ ᱱᱚᱝᱠᱟ ᱞᱮ ᱩᱭᱦᱟᱹᱨ ᱟᱠᱟᱫᱼᱟ, ᱱᱤᱛᱚᱜ ᱟᱞᱮ ᱱᱚᱣᱟ ᱥᱟᱱᱟᱢ ᱢᱩᱠᱷᱤᱭᱟᱹ ᱞᱮ ᱜᱟᱯᱟᱞᱢᱟᱨᱟᱣ ᱟᱠᱟᱫᱼᱟ, ᱡᱩᱫᱤ ᱟᱞᱮ ᱯᱟᱦᱴᱟ ᱥᱮᱱ ᱠᱷᱚᱱ ᱟᱞᱮ 12 ᱜᱷᱚᱱᱴᱟ ᱵᱷᱤᱛᱤᱨ ᱛᱮ ᱡᱩᱫᱤ ᱵᱟᱭ ᱟᱨᱮᱥᱴᱚᱜ ᱠᱟᱱᱟ, ᱮᱱᱠᱷᱟᱱ ᱟᱞᱮ ᱫᱷᱟᱨᱱᱟ ᱨᱮᱞᱮ ᱫᱩᱲᱩᱵᱼᱟ᱾ ᱱᱚᱣᱟ ᱠᱷᱚᱱᱟᱜ ᱦᱚᱸ ᱡᱟᱦᱟᱸ ᱟᱨᱦᱚᱸ ᱡᱩᱫᱤ ᱢᱟᱲᱟᱝ ᱥᱮᱱ ᱠᱟᱫᱚᱢ ᱢᱮᱱᱟᱜᱼᱟ, ᱡᱟᱦᱟᱸ ᱞᱮ ᱩᱭᱦᱟᱹᱨ ᱫᱟᱲᱮᱭᱟᱜᱼᱟ, ᱫᱷᱟᱨᱱᱟ ᱠᱷᱚᱱᱟᱜ ᱢᱟᱲᱟᱝ ᱟᱞᱮ ᱟᱞᱟ ᱚᱫᱷᱤᱠᱟᱨᱤ ᱴᱷᱮᱱ ᱧᱟᱯᱟᱢ ᱠᱟᱛᱮᱫ ᱛᱩᱨᱟᱹᱱᱛ ᱜᱨᱮᱯᱛᱟᱨ ᱨᱮᱱᱟᱜ ᱞᱮ ᱟᱫᱮᱥ ᱞᱮ ᱮᱢᱮᱜᱼᱟ ᱟᱞᱮ᱾ ᱡᱩᱫᱤ ᱵᱟᱠᱚ ᱟᱸᱡᱚᱢᱟ ᱯᱨᱚᱥᱟᱥᱚᱱ, ᱮᱱᱠᱷᱟᱱ ᱱᱚᱣᱟ ᱠᱷᱚᱱᱟᱜ ᱪᱮᱛᱟᱱ ᱨᱮ ᱟᱞᱮ ᱫᱟᱨᱣᱟᱡᱟ ᱞᱮ ᱠᱷᱟᱴᱠᱷᱟᱴᱟᱣᱟ, ᱟᱨ ᱵᱟᱝᱠᱷᱟᱱ ᱫᱚ ᱱᱚᱣᱟ ᱛᱷᱟᱱᱟ ᱨᱮ ᱟᱨ ᱜᱷᱮᱨᱟᱣ ᱟᱞᱮ ᱟᱨ ᱫᱷᱟᱨᱱᱟ ᱨᱮᱞᱮ ᱫᱩᱲᱩᱵᱼᱟ᱾ ᱱᱚᱰᱮ ᱥᱤᱧ ᱧᱤᱫᱟᱹ ᱱᱚᱰᱮ ᱞᱮ ᱫᱩᱲᱩᱵ ᱠᱚᱜᱼᱟ, ᱡᱟᱵ ᱛᱟᱠ ᱜᱨᱮᱯᱛᱟᱨ ᱵᱟᱭ ᱦᱩᱭᱩᱜᱼᱟ᱾